ᱯᱷᱳᱴᱳ ᱵᱷᱟᱭᱨᱟᱞ ᱮᱱ ᱛᱟᱭᱟ, ᱵᱷᱤᱰᱤᱭᱳ ᱵᱷᱟᱭᱨᱟᱞ ᱮᱱ ᱛᱟᱭᱟ᱾ ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱵᱷᱟᱭᱨᱟᱞ ᱢᱚᱛᱞᱚᱵ ᱪᱮᱫ ᱦᱩᱭᱩᱜ ᱠᱟᱱᱟ᱾ ᱱᱮᱛᱟᱨᱟᱜ ᱫᱤᱱ ᱨᱮᱵᱚᱱ ᱟᱸᱡᱚᱢ ᱮᱫᱟ ᱯᱷᱳᱴᱳ ᱵᱷᱟᱭᱨᱟᱞ ᱮᱱ ᱛᱟᱭᱟ, ᱵᱷᱤᱰᱤᱭᱳ ᱵᱷᱟᱭᱨᱟᱞ ᱮᱱ ᱛᱟᱭᱟ, ᱦᱟᱱᱟ ᱵᱷᱟᱭᱨᱟᱞ ᱮᱱ ᱛᱟᱭᱟ, ᱱᱟᱣᱟ ᱵᱷᱟᱭᱨᱟᱞ ᱮᱱ ᱛᱟᱭᱟ᱾ ᱢᱚᱛᱞᱚᱵ ᱪᱮᱫ ᱦᱩᱭᱩᱜ ᱠᱟᱱᱟ ᱵᱷᱟᱭᱨᱟᱞ ᱢᱚᱛᱞᱚᱵ ᱫᱚ? ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞᱟ, ᱛᱟᱵ ᱜᱮᱵᱚᱱ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱵᱷᱟᱭᱨᱟᱞ ᱥᱚᱵᱫ ᱫᱚ ᱵᱟᱨ ᱡᱟᱭᱜᱟ ᱨᱮᱵᱚᱱ ᱤᱭᱩᱡᱽ ᱮᱫᱟ᱾ ᱯᱮᱦᱞᱟ ᱫᱚ ᱦᱩᱭᱩᱜ ᱠᱟᱱ ᱛᱟᱵᱚᱱᱟ ᱥᱳᱥᱟᱞ ᱢᱤᱰᱤᱭᱟ ᱯᱞᱮᱴᱯᱷᱚᱨᱢ ᱨᱮ, ᱟᱨ ᱫᱚᱥᱨᱟ ᱫᱚ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱢᱮᱰᱤᱠᱮᱞ ᱞᱟᱭᱤᱱ ᱨᱮ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱥᱳᱥᱟᱞ ᱢᱤᱰᱤᱭᱟ ᱵᱟᱨᱮᱛᱮ᱾ ᱥᱳᱥᱟᱞ ᱢᱤᱰᱤᱭᱟ ᱨᱮ ᱡᱟᱦᱟᱸᱴᱟᱜ ᱠᱚᱱᱴᱮᱱᱴ ᱜᱮ, ᱡᱟᱦᱟᱸᱴᱟᱜ ᱵᱷᱤᱰᱤᱭᱳ ᱪᱟᱦᱮ ᱯᱷᱳᱴᱳ, ᱵᱟᱨ ᱵᱟᱨ ᱦᱚᱲ ᱠᱚ ᱧᱮᱞ ᱮᱫᱟ ᱟᱨ ᱞᱟᱦᱟ ᱥᱮᱫ ᱠᱚ ᱥᱮᱭᱟᱨ ᱮᱫᱟ᱾ ᱟᱢᱮᱢ ᱧᱮᱞ ᱠᱮᱫᱟ, ᱮᱴᱟᱜ ᱦᱚᱲᱮᱢ ᱵᱷᱮᱡᱟ ᱟᱫᱮᱭᱟ, ᱟᱢᱨᱮᱱ ᱜᱨᱩᱯ ᱨᱮᱢ ᱥᱮᱭᱟᱨ ᱠᱮᱫᱟ, ᱩᱱᱤ ᱜᱨᱩᱯ ᱠᱷᱚᱱ ᱦᱟᱱᱛᱮ ᱥᱮᱭᱟᱨ ᱠᱮᱫᱟ, ᱚᱱᱟ ᱜᱮ ᱦᱩᱭᱩᱜ ᱠᱟᱱᱟ ᱢᱤᱫᱴᱮᱡ ᱵᱷᱟᱭᱨᱟᱞ᱾ ᱢᱚᱛᱞᱚᱵ ᱢᱤᱫᱴᱮᱡ ᱯᱷᱳᱴᱳ ᱪᱟᱦᱮ ᱵᱷᱤᱰᱤᱭᱳ ᱟᱜᱟᱨ ᱥᱳᱥᱟᱞ ᱢᱤᱰᱤᱭᱟ ᱨᱮ ᱦᱚᱲ ᱵᱟᱨ ᱵᱟᱨ ᱚᱱᱟ ᱠᱚᱱᱴᱮᱱᱴ ᱠᱚ ᱧᱮᱞ ᱮᱫᱟ, ᱚᱱᱟ ᱯᱷᱳᱴᱳ ᱪᱟᱦᱮ ᱵᱷᱤᱰᱤᱭᱳ ᱠᱚ ᱧᱮᱞ ᱮᱫᱟ, ᱱᱚᱣᱟ ᱜᱮ ᱦᱩᱭᱩᱜ ᱠᱟᱱᱟ ᱵᱷᱟᱭᱨᱟᱞ᱾ ᱛᱚ ᱟᱞᱚᱯᱮ ᱠᱚᱱᱯᱷᱤᱭᱩᱡᱚᱜ ᱛᱟᱵᱚᱱᱟ ᱠᱤ ᱵᱷᱟᱭᱨᱟᱞ ᱢᱚᱛᱞᱚᱵ ᱫᱚ ᱪᱮᱫ ᱦᱩᱭᱩᱜ ᱠᱟᱱᱟ᱾ ᱤᱭᱩᱴᱤᱭᱩᱵ ᱨᱮ ᱡᱟᱦᱟᱸᱴᱟᱜ ᱵᱷᱤᱰᱤᱭᱳ ᱵᱷᱟᱭᱨᱟᱞ ᱮᱱᱟ, ᱢᱚᱛᱞᱚᱵ ᱵᱟᱨ ᱵᱟᱨ ᱚᱱᱟ ᱦᱚᱲ ᱠᱚ ᱧᱮᱞ ᱮᱫᱟ, ᱵᱟᱨ ᱵᱟᱨ ᱚᱱᱟ ᱵᱷᱤᱰᱤᱭᱳ ᱠᱚ ᱥᱮᱭᱟᱨ ᱮᱫᱟ, ᱚᱱᱟ ᱛᱮᱜᱮ ᱚᱱᱟ ᱵᱷᱤᱰᱤᱭᱳ ᱫᱚ ᱵᱷᱟᱭᱨᱟᱞ ᱟᱠᱟᱱᱟ᱾ ᱢᱮᱱ ᱫᱟᱲᱮᱭᱟᱜᱼᱟ ᱵᱚᱱ, ᱦᱚᱲ ᱠᱚ ᱧᱮᱞᱟ, ᱦᱚᱲ ᱠᱚ ᱥᱮᱭᱟᱨᱟ, ᱚᱱᱟ ᱜᱮ ᱦᱩᱭᱩᱜ ᱠᱟᱱᱟ ᱵᱷᱟᱭᱨᱟᱞ ᱫᱚ᱾ ᱱᱤᱛᱚᱜ ᱫᱚᱵᱚᱱ ᱠᱟᱛᱷᱟᱭᱟ ᱠᱤ ᱢᱮᱰᱤᱠᱮᱞ ᱞᱟᱭᱤᱱ ᱨᱮ ᱵᱷᱟᱭᱨᱟᱞ ᱥᱚᱵᱫ ᱨᱮᱱᱟᱜ ᱢᱚᱛᱞᱚᱵ ᱫᱚ ᱪᱮᱫ ᱦᱩᱭᱩᱜ ᱠᱟᱱᱟ᱾ ᱵᱷᱟᱭᱨᱟᱞ ᱯᱷᱤᱵᱟᱨ, ᱟᱯᱮ ᱡᱚᱛᱚ ᱯᱮ ᱟᱸᱡᱚᱢ ᱠᱟᱜ ᱜᱮᱭᱟ ᱵᱷᱟᱭᱨᱟᱞ ᱯᱷᱤᱵᱟᱨ᱾ ᱵᱷᱟᱭᱨᱟᱞ ᱯᱷᱤᱵᱟᱨ ᱢᱚᱛᱞᱚᱵ ᱢᱤᱫ ᱴᱟᱭᱤᱢ ᱨᱮ ᱟᱹᱰᱤ ᱡᱟᱹᱥᱛᱤ ᱯᱷᱟᱹᱭᱞᱟᱹᱜᱼᱟ᱾ ᱵᱷᱟᱭᱨᱟᱥ ᱡᱮᱞᱮᱠᱟ ᱦᱩᱭᱩᱜ ᱠᱟᱱᱟ ᱥᱮ, ᱵᱷᱟᱭᱨᱟᱥ ᱠᱷᱚᱱ ᱜᱮ ᱵᱮᱱᱟᱣ ᱠᱟᱱᱟ ᱵᱷᱟᱭᱨᱟᱞ᱾ ᱡᱮᱞᱮᱠᱟ ᱠᱳᱨᱳᱱᱟ, ᱠᱳᱨᱳᱱᱟ ᱫᱚ ᱢᱤᱫᱴᱮᱡ ᱵᱷᱟᱭᱨᱟᱞ ᱯᱷᱤᱵᱟᱨ ᱜᱮ ᱛᱟᱦᱮᱸ ᱞᱮᱱᱟ, ᱦᱟᱸᱰᱮ ᱱᱟᱸᱰᱮ ᱯᱷᱟᱹᱭᱞᱟᱹᱜ ᱠᱟᱱ ᱛᱟᱦᱮᱱᱟ᱾ ᱚᱠᱟᱨᱮ ᱭᱩᱣᱟᱱ ᱠᱷᱚᱱ ᱟᱵᱚᱣᱟᱜ ᱱᱚᱣᱟ ᱵᱷᱟᱨᱚᱛ ᱫᱤᱥᱚᱢ ᱜᱚᱴᱟ, ᱟᱨᱦᱚᱸ ᱵᱤᱫᱮᱥ ᱚᱠᱟ ᱞᱮᱠᱟ ᱯᱷᱟᱹᱭᱞᱟᱹᱣ ᱞᱮᱱᱟ᱾ ᱛᱚ ᱱᱚᱣᱟ ᱫᱚ ᱢᱤᱫᱴᱮᱡ ᱦᱩᱭᱩᱜ ᱠᱟᱱᱟ ᱵᱷᱟᱭᱨᱟᱞ ᱯᱷᱤᱵᱟᱨ᱾ ᱵᱷᱟᱭᱨᱟᱥ ᱠᱷᱚᱱ ᱦᱩᱭᱩᱜ ᱠᱟᱱᱟ ᱵᱷᱟᱭᱨᱟᱞ᱾ ᱛᱚ ᱱᱚᱣᱟ ᱠᱚ ᱪᱤᱡᱽ ᱠᱷᱚᱱ ᱫᱚ ᱟᱞᱚᱯᱮ ᱠᱚᱱᱯᱷᱤᱭᱩᱡᱚᱜ ᱛᱟᱵᱚᱱᱟ᱾ ᱟᱨ ᱱᱚᱣᱟ ᱜᱮ ᱦᱩᱭᱱᱟ ᱵᱷᱟᱭᱨᱟᱞ ᱢᱚᱛᱞᱚᱵ ᱫᱚ ᱦᱩᱭᱩᱜ ᱠᱟᱱᱟ ᱥᱳᱥᱟᱞ ᱢᱤᱰᱤᱭᱟ ᱨᱮ ᱡᱟᱦᱟᱸᱴᱟᱜ ᱜᱮ ᱪᱤᱡᱽ ᱵᱟᱨ ᱵᱟᱨ ᱠᱚ ᱧᱮᱞ ᱮᱫᱟ, ᱵᱟᱨ ᱵᱟᱨ ᱠᱚ ᱥᱮᱭᱟᱨ ᱮᱫᱟ, ᱚᱱᱟ ᱜᱮ ᱦᱩᱭᱩᱜ ᱠᱟᱱᱟ ᱵᱷᱟᱭᱨᱟᱞ᱾ ᱛᱚ ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱡᱟᱱᱠᱟᱨᱤ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱡᱚᱞᱫᱤ ᱫᱟᱵᱟᱣ ᱛᱟᱵᱚᱱ ᱯᱮ ᱵᱮᱞ ᱟᱭᱠᱚᱱ ᱟᱨ ᱥᱟᱵᱥᱠᱨᱟᱭᱤᱵ ᱵᱟᱴᱚᱱ ᱦᱚᱸ ᱡᱚᱞᱫᱤ ᱠᱷᱚᱡ ᱫᱟᱵᱟᱣ ᱛᱟᱵᱚᱱ ᱯᱮ᱾ ᱢᱟ ᱮᱱᱠᱷᱟᱱ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱤᱱᱴᱟᱨᱮᱥᱴᱤᱝ ᱵᱷᱤᱰᱤᱭᱳ ᱞᱟᱹᱭ ᱠᱟᱛᱮ᱾